ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱡᱷᱟᱲᱠᱷᱚᱸᱰ ᱢᱩᱠᱛᱤ ᱢᱳᱨᱪᱟ ᱱᱚᱰᱮ ᱨᱮ ᱨᱮᱸᱜᱮᱡ ᱱᱟᱪᱟᱨ ᱦᱚᱲ ᱠᱚᱣᱟᱜ ᱯᱟᱨᱴᱤ, ᱟᱯᱮ ᱯᱮ ᱡᱚᱱᱢᱚ ᱞᱮᱫᱮᱭᱟ, ᱤᱱᱟᱹ ᱯᱮ ᱦᱟᱨᱟ ᱠᱮᱫᱟ ᱱᱚᱣᱟ ᱯᱟᱨᱴᱤ ᱨᱮ, ᱱᱚᱣᱟ ᱯᱟᱨᱴᱤ ᱟᱨ ᱱᱚᱣᱟ ᱯᱟᱨᱴᱤ ᱢᱮᱱᱛᱮ ᱱᱚᱣᱟ ᱫᱤᱥᱚᱢ ᱵᱚᱱ ᱧᱟᱢ ᱠᱮᱫᱟ᱾ ᱞᱮᱠᱤᱱ ᱱᱚᱣᱟ ᱫᱤᱥᱚᱢ ᱧᱟᱢ ᱠᱟᱛᱮ ᱦᱚᱸ ᱪᱮᱫ ᱦᱚᱸ ᱵᱟᱵᱚᱱ ᱧᱟᱢᱮᱫ ᱛᱟᱦᱮᱸᱫ, ᱚᱱᱠᱟ ᱜᱮ ᱦᱟᱞᱮ ᱰᱟᱞᱮ ᱵᱚᱱ ᱛᱟᱦᱮᱱ ᱠᱟᱱ ᱛᱟᱦᱮᱸᱫ᱾ ᱦᱟᱯᱲᱟᱢ ᱠᱚᱣᱟᱜ ᱠᱩᱠᱢᱩ ᱛᱟᱦᱮᱸ ᱞᱮᱱᱟ, ᱟᱹᱭᱩᱨᱟᱹᱱᱤ ᱠᱚᱣᱟᱜ ᱠᱩᱠᱢᱩ ᱛᱟᱦᱮᱸ ᱞᱮᱱᱟ, ᱨᱟᱡᱽ ᱵᱷᱮᱜᱟᱨᱚᱜᱼᱟ, ᱟᱵᱚᱣᱟᱜ ᱚᱲᱟᱜ ᱫᱩᱣᱟᱹᱨ ᱢᱚᱡᱽ ᱛᱮ ᱥᱟᱡᱟᱣ ᱵᱮᱱᱟᱜᱼᱟ, ᱢᱚᱡᱽ ᱛᱮ ᱛᱟᱦᱮᱱᱟ, ᱜᱤᱫᱟᱹᱨ ᱯᱤᱫᱟᱹᱨ ᱠᱷᱮᱛ ᱵᱟᱹᱫᱽ ᱦᱟᱹᱨᱭᱟᱹᱲ ᱜᱮ ᱛᱟᱦᱮᱱ ᱛᱟᱵᱚᱱᱟ᱾ ᱞᱮᱠᱤᱱ ᱥᱟᱱᱟᱢ ᱠᱩᱠᱢᱩ ᱪᱟᱵᱟ᱾ ᱪᱮᱫᱟᱜ ᱢᱮᱱᱛᱮ ᱠᱤ ᱱᱚᱣᱟ 25 ᱵᱚᱪᱷᱚᱨ ᱨᱮᱭᱟᱜ ᱱᱚᱣᱟ ᱨᱟᱡᱽ ᱨᱮ 17-18 ᱵᱚᱪᱷᱚᱨ ᱢᱟ ᱩᱱᱠᱩ ᱜᱮᱠᱚ ᱪᱟᱞᱟᱣᱮᱫ ᱛᱟᱦᱮᱸ ᱱᱚᱣᱟ ᱫᱤᱥᱚᱢ᱾ ᱩᱱᱠᱩ ᱜᱮ ᱪᱟᱞᱟᱣ ᱵᱟᱱᱟᱣ ᱨᱮᱭᱟᱜ ᱡᱤᱢᱢᱟ ᱠᱚ ᱨᱟᱠᱟᱵ ᱞᱮᱫᱟ᱾ ᱪᱮᱫᱟᱜ ᱠᱤ ᱩᱱᱠᱩ ᱨᱮᱱ ᱮᱢᱮᱞᱮ ᱡᱟᱹᱥᱛᱤ ᱠᱚ ᱡᱤᱛᱟᱹᱜ ᱠᱟᱱ ᱛᱟᱦᱮᱸᱫ ᱯᱚᱭᱥᱟ ᱤᱨᱪᱤ ᱤᱨᱪᱤ ᱠᱟᱛᱮ, ᱟᱨ ᱟᱵᱚᱨᱮᱱ ᱮᱢᱮᱞᱮ ᱠᱚ ᱵᱟᱠᱚ ᱵᱮᱱᱟᱜ ᱠᱟᱱ ᱛᱟᱦᱮᱸᱫ᱾ ᱛᱟᱨᱯᱚᱨᱮ ᱟᱨᱚ ᱠᱟᱛᱷᱟ ᱜᱚᱴᱟ ᱦᱩᱭᱱᱟ, ᱡᱷᱟᱲᱠᱷᱚᱸᱰ ᱢᱩᱠᱛᱤ ᱢᱳᱨᱪᱟ ᱟᱵᱚᱨᱮᱱ ᱜᱩᱨᱩᱡᱤ ᱜᱚᱴᱟ ᱠᱮᱫᱟᱭ ᱠᱤ ᱵᱟᱝ, ᱱᱩᱠᱩᱣᱟᱜ ᱛᱤ ᱠᱷᱚᱱ ᱱᱚᱣᱟ ᱥᱟᱛᱛᱟ ᱨᱮᱭᱟᱜ ᱠᱩᱨᱥᱤ ᱨᱮᱡ ᱦᱩᱭᱩᱜ ᱛᱟᱵᱚᱱᱟ, ᱛᱚᱵᱮ ᱜᱮ ᱡᱷᱟᱲᱠᱷᱚᱸᱰ ᱵᱟᱧᱪᱟᱜᱼᱟ, ᱵᱟᱠᱷᱟᱡ ᱡᱷᱟᱲᱠᱷᱚᱸᱰ ᱦᱟᱛᱟᱣ ᱠᱟᱛᱮ ᱱᱚᱣᱟ ᱵᱮᱠᱟᱨ ᱮᱱ ᱛᱟᱵᱚᱱᱟ᱾ ᱛᱚᱵᱮ ᱟᱨᱦᱚᱸ ᱢᱤᱫᱴᱟᱝ ᱱᱩᱠᱩ ᱜᱟᱫᱽᱫᱤ ᱠᱷᱚᱱ ᱯᱷᱮᱰ ᱞᱟᱹᱜᱤᱫ, ᱪᱚᱴ ᱢᱟᱹᱪᱤ ᱠᱷᱚᱱ ᱚᱪᱚᱜ ᱞᱟᱹᱜᱤᱫ ᱱᱚᱣᱟ ᱫᱤᱥᱚᱢ ᱨᱮ ᱟᱨᱦᱚᱸ ᱢᱤᱫᱴᱟᱝ ᱟᱱᱫᱳᱞᱚᱱ ᱞᱮ ᱛᱤᱸᱜᱩ ᱠᱮᱫᱟ᱾ ᱯᱷᱤᱨ 2019 ᱤᱥᱣᱤ ᱨᱮ ᱯᱩᱨᱟ ᱠᱟ ᱯᱩᱨᱟ ᱩᱱᱠᱩ ᱯᱷᱮᱰ ᱠᱟᱛᱮ ᱜᱟᱴᱵᱟᱱᱫᱷᱚᱱ ᱨᱮᱭᱟᱜ ᱥᱚᱨᱠᱟᱨ ᱞᱮ ᱵᱮᱱᱟᱣ ᱠᱮᱫᱟ᱾ ᱟᱨ ᱱᱤᱛ ᱱᱚᱣᱟ ᱟᱵᱚᱣᱟᱜ ᱥᱚᱨᱠᱟᱨ ᱠᱟᱱᱟ᱾ ᱟᱨ ᱚᱱᱟ ᱢᱮᱱᱛᱮ ᱱᱚᱣᱟ ᱟᱵᱚᱣᱟᱜ ᱥᱚᱨᱠᱟᱨ ᱢᱮᱱᱟᱜᱼᱟ᱾ ᱟᱨ ᱟᱞᱮ ᱵᱟᱲᱟᱭᱟ ᱠᱤ ᱱᱚᱣᱟ ᱫᱤᱥᱚᱢ ᱨᱮ ᱨᱮᱸᱜᱮᱡ ᱛᱮᱛᱟᱝ ᱠᱟᱛᱷᱟ ᱪᱮᱫ ᱞᱮᱠᱟ ᱢᱮᱱᱟᱜᱼᱟ᱾ ᱟᱵᱚᱨᱮᱱ ᱜᱩᱨᱩᱡᱤ ᱛᱟᱠᱚ ᱠᱚ ᱵᱟᱲᱟᱭᱮᱫ ᱛᱟᱦᱮᱸᱫ ᱚᱠᱟᱨᱮ ᱪᱮᱫ ᱞᱮᱠᱟᱱ ᱦᱚᱲ ᱠᱚ ᱛᱟᱦᱮᱱ ᱠᱟᱱ ᱛᱟᱵᱚᱱᱟ᱾ ᱛᱤᱱᱟᱹᱜ ᱠᱤᱥᱟᱬ ᱢᱮᱱᱟᱜ ᱠᱚᱣᱟ, ᱛᱤᱱᱟᱹᱜ ᱨᱮᱸᱜᱮᱡ ᱢᱮᱱᱟᱜ ᱠᱚᱣᱟ, ᱚᱠᱟ ᱜᱟᱰᱟ ᱨᱮ ᱫᱟᱜ ᱛᱟᱦᱮᱱ ᱠᱟᱱᱟ ᱥᱮ ᱵᱟᱝ ᱛᱟᱦᱮᱱ ᱠᱟᱱᱟ, ᱚᱱᱠᱟ ᱞᱮᱠᱟ ᱜᱮᱞᱮ ᱠᱟᱹᱢᱤᱭᱮᱫ ᱛᱟᱦᱮᱸᱫ᱾ ᱨᱟᱡᱽ ᱵᱷᱮᱜᱟᱨ ᱠᱟᱛᱮ ᱪᱮᱫ ᱵᱚᱱ ᱧᱟᱢᱮᱫ ᱛᱟᱦᱮᱸᱫ? ᱛᱮᱦᱮᱧ ᱚᱲᱟᱜ ᱚᱲᱟᱜ ᱞᱟᱜᱽᱵᱷᱟᱜᱽ ᱱᱚᱣᱟ ᱫᱤᱥᱚᱢ ᱨᱮᱱ ᱟᱫᱷᱤ ᱟᱵᱟᱫᱤ ᱜᱚᱜᱚ ᱦᱚᱲ ᱠᱚ ᱡᱟᱦᱟᱸ ᱛᱤᱱᱟᱹᱜ ᱢᱮᱱᱟᱜ ᱠᱚᱣᱟ, ᱟᱫᱷᱟ ᱵᱟᱵᱟ ᱦᱚᱲ, ᱟᱫᱷᱟ ᱜᱚᱜᱚ ᱦᱚᱲ, ᱯᱩᱨᱟᱹ ᱜᱚᱜᱚ ᱦᱚᱲ ᱠᱚ ᱱᱚᱣᱟ ᱟᱵᱚᱣᱟᱜ ᱥᱚᱨᱠᱟᱨ ᱠᱷᱚᱱ ᱥᱟᱱᱟᱢ ᱠᱚ 2500, 2500 ᱴᱟᱠᱟᱧ ᱮᱢᱟ ᱠᱚ ᱠᱟᱱᱟ᱾ ᱧᱟᱢ ᱮᱫᱟ ᱯᱮ ᱥᱮ ᱵᱟᱝ ᱯᱮ ᱧᱟᱢ ᱮᱫᱟ ᱜᱚᱜᱚ ᱦᱚᱲ ᱠᱚ? ᱢᱟ ᱛᱤ ᱨᱟᱠᱟᱵ ᱯᱮ᱾ ᱧᱟᱢ ᱮᱫᱟ ᱯᱮ? ᱡᱳᱨ ᱛᱮ ᱢᱮᱱ, ᱧᱟᱢ ᱮᱫᱟ ᱯᱮ? ᱟᱹᱰᱤ ᱢᱚᱡᱽ᱾ ᱯᱟᱹᱦᱤᱞᱤᱧ ᱢᱮᱱ ᱞᱮᱫᱟ, ᱯᱟᱹᱦᱤᱞ 1000 ᱴᱟᱠᱟ ᱯᱮᱴᱮᱱ ᱥᱮᱱᱚᱜ ᱠᱟᱱ ᱛᱟᱦᱮᱸᱫ᱾ ᱢᱮᱱ ᱞᱮᱫᱟᱹᱧ, ᱫᱩᱵᱟᱨᱟ ᱥᱚᱨᱠᱟᱨ ᱵᱮᱱᱟᱜᱼᱟ, ᱚᱱᱟ 1000 ᱵᱟᱲᱦᱟᱣ ᱠᱟᱛᱮ ᱤᱧ 2500 ᱤᱧ ᱮᱢᱟ ᱯᱮᱭᱟ᱾ ᱟᱨ ᱡᱮᱭᱥᱮ ᱥᱚᱨᱠᱟᱨ ᱵᱮᱱᱟᱣ ᱮᱱᱟ, ᱥᱟᱱᱟᱢ ᱠᱷᱚᱱ ᱯᱟᱹᱦᱤᱞ ᱜᱚᱜᱚ ᱦᱚᱲ ᱠᱚᱣᱟᱜ 2500 ᱴᱟᱠᱟᱧ ᱵᱮᱱᱟᱣ ᱠᱟᱫ ᱛᱟᱠᱚᱣᱟ᱾ ᱯᱟᱹᱦᱤᱞ ᱟᱛᱳ ᱨᱮ ᱢᱤᱫᱴᱟᱝ ᱵᱟᱨᱭᱟ ᱦᱟᱲᱟᱢ ᱵᱩᱲᱦᱤ ᱯᱮᱱᱥᱚᱱ ᱠᱚ ᱧᱟᱢᱮᱫ ᱛᱟᱦᱮᱸᱫ᱾ ᱟᱨ ᱱᱤᱛ ᱠᱟᱹᱱᱩᱱ ᱤᱧ ᱵᱮᱱᱟᱣ ᱠᱮᱫᱟ ᱠᱤ ᱡᱟᱦᱟᱸ ᱛᱤᱱᱟᱹᱜ ᱜᱮ ᱱᱚᱰᱮ ᱦᱟᱲᱟᱢ ᱵᱩᱲᱦᱤ ᱢᱮᱱᱟᱜ ᱠᱚᱣᱟ, ᱥᱟᱱᱟᱢ 50 ᱵᱚᱪᱷᱚᱨ ᱠᱷᱚᱱ ᱡᱟᱹᱥᱛᱤ ᱜᱚᱜᱚ ᱦᱚᱲ ᱠᱚ ᱥᱟᱱᱟᱢ ᱯᱮᱱᱥᱚᱱ ᱠᱚ ᱧᱟᱢ ᱮᱫᱟ᱾ ᱢᱤᱫᱴᱟᱝ ᱜᱚᱜᱚ ᱦᱚᱲ ᱵᱟᱹᱱᱩᱜ ᱠᱚᱣᱟ ᱡᱟᱦᱟᱸ ᱯᱮᱱᱥᱚᱱ ᱵᱟᱠᱚ ᱧᱟᱢ ᱮᱫᱟ᱾ ᱴᱚᱨᱚᱪ ᱛᱮ, ᱫᱤᱦᱮ ᱛᱮ ᱯᱟᱸᱡᱟ ᱠᱚ ᱠᱷᱟᱡ ᱦᱚᱸ ᱵᱟᱢ ᱧᱟᱢ ᱠᱚᱣᱟ ᱵᱤᱱᱟ ᱯᱮᱱᱥᱚᱱ ᱣᱟᱞᱟ ᱦᱟᱲᱟᱢ ᱵᱩᱲᱦᱤ ᱠᱚ᱾ ᱥᱟᱶ ᱥᱟᱶᱛᱮ ᱚᱲᱟᱜ ᱨᱮ ᱡᱚᱢ ᱨᱮᱭᱟᱜ ᱴᱷᱤᱠᱟᱱᱟ ᱵᱟᱝ, ᱟᱨ ᱵᱤᱡᱽᱞᱤ ᱠᱚ ᱨᱮᱭᱟᱜ ᱵᱤᱞ ᱦᱮᱡ ᱟᱵᱚᱱ ᱠᱟᱱ ᱛᱟᱦᱮᱸᱫ᱾ ᱛᱤᱱᱟᱹᱜ ᱢᱩᱥᱠᱤᱞ ᱛᱮ ᱵᱤᱡᱽᱞᱤᱢ ᱵᱷᱚᱨᱟᱣᱟ, ᱵᱟᱢ ᱵᱷᱚᱨᱟᱣᱟ, ᱚᱱᱟ ᱦᱚᱸ ᱟᱹᱰᱤ ᱢᱩᱥᱠᱤᱞ᱾ ᱵᱟᱠᱷᱟᱡ ᱛᱷᱟᱱᱟ ᱯᱩᱞᱤᱥᱚᱜ ᱠᱟᱱ ᱛᱟᱦᱮᱸᱫ᱾ ᱢᱤᱫ ᱠᱟᱹᱱᱩᱱ ᱛᱮ ᱟᱯᱮᱭᱟᱜ ᱛᱟᱨᱮᱱ ᱨᱮ ᱡᱟᱦᱟᱸ ᱛᱤᱱᱟᱹᱜ ᱵᱤᱡᱽᱞᱤ ᱨᱮᱭᱟᱜ ᱵᱳᱡᱽ ᱛᱟᱦᱮᱸ ᱞᱮᱱᱟ, ᱚᱱᱟ ᱦᱚᱸᱧ ᱢᱟᱯ ᱠᱟᱜ ᱛᱟᱯᱮᱭᱟ᱾ ᱟᱨ ᱱᱤᱛ ᱵᱤᱡᱽᱞᱤ ᱦᱚᱸ ᱯᱷᱨᱤ᱾ ᱢᱟ ᱢᱚᱡᱽ ᱛᱮ ᱛᱟᱦᱮᱱ ᱯᱮ, ᱜᱤᱫᱟᱹᱨ ᱯᱤᱫᱟᱹᱨ ᱢᱚᱡᱽ ᱛᱮ ᱯᱟᱲᱦᱟᱣ ᱠᱚᱯᱮ, ᱢᱚᱡᱽ ᱛᱮ ᱪᱟᱥᱟ ᱵᱟᱥᱟᱭ ᱯᱮ᱾ ᱵᱟᱹᱭ ᱵᱟᱹᱭ ᱛᱮ ᱟᱨᱦᱚᱸ ᱟᱭᱢᱟ ᱞᱮᱠᱟᱱ ᱤᱧᱟᱹᱜ ᱵᱤᱪᱟᱨ ᱢᱮᱱᱟᱜᱼᱟ ᱠᱤ ᱱᱚᱰᱮ ᱨᱮᱱ ᱦᱚᱲ ᱠᱚ ᱪᱤᱠᱟᱛᱤᱧ ᱠᱮᱴᱮᱡ ᱠᱚᱣᱟ, ᱱᱚᱣᱟ ᱟᱹᱛᱩ ᱫᱤᱥᱚᱢ ᱨᱮᱱ ᱦᱚᱲ ᱠᱚ ᱪᱤᱠᱟᱛᱤᱧ ᱠᱮᱴᱮᱡ ᱠᱚᱣᱟ᱾ ᱪᱮᱫᱟᱜ ᱠᱤ ᱱᱚᱣᱟ ᱥᱚᱨᱠᱟᱨ ᱨᱟᱸᱪᱤ ᱠᱷᱚᱱ ᱫᱩᱲᱩᱵ ᱠᱟᱛᱮ ᱪᱟᱞᱟᱣ ᱟᱹᱱᱤᱡ ᱥᱚᱨᱠᱟᱨ ᱫᱚ ᱵᱟᱝ ᱠᱟᱱᱟᱭ᱾ ᱱᱚᱣᱟ ᱥᱚᱨᱠᱟᱨ ᱟᱹᱛᱩ ᱠᱷᱚᱱ ᱪᱟᱞᱟᱜ ᱠᱟᱱ ᱛᱟᱵᱚᱱᱟ᱾ ᱛᱤᱥ ᱦᱚᱸ ᱚᱠᱚᱭ ᱦᱚᱸ ᱱᱚᱰᱮ ᱟᱭᱢᱟ ᱜᱚᱜᱚ ᱵᱟᱵᱟ ᱢᱮᱱᱟᱜ ᱠᱚᱣᱟ, ᱡᱟ BDO, CO, DC, SP ᱚᱠᱚᱭ ᱠᱟᱱᱟᱭ ᱵᱟᱯᱮ ᱧᱮᱞ ᱠᱟᱜ ᱠᱚ ᱛᱟᱦᱮᱸ᱾ ᱟᱯᱮ ᱫᱤᱥᱟᱹᱭ ᱯᱮ, ᱢᱤᱫ ᱫᱷᱟᱣ ᱵᱟᱝ, ᱵᱟᱨ ᱫᱷᱟᱣ ᱵᱟᱝ, ᱯᱮ ᱫᱷᱟᱣ ᱵᱟᱝ, ᱟᱹᱛᱩ ᱟᱹᱛᱩ ᱨᱮ, ᱯᱚᱧᱪᱟᱭᱮᱛ ᱯᱚᱧᱪᱟᱭᱮᱛ ᱨᱮ ᱱᱚᱝᱠᱟ ᱜᱮ ᱯᱟᱱᱰᱟᱞ ᱞᱟᱜᱟᱣ ᱠᱟᱛᱮ BDO, CO ᱠᱚ ᱥᱮᱴᱮᱨ ᱠᱟᱛᱮ ᱟᱯᱮᱭᱟᱜ ᱠᱚ ᱠᱟᱹᱢᱤ ᱠᱚ ᱵᱮᱱᱟᱣᱮᱫ ᱛᱟᱦᱮᱸᱫ᱾ ᱚᱠᱟᱨᱮ ᱥᱚᱲᱚᱠ ᱵᱟᱹᱱᱩᱜᱼᱟ ᱛᱚ ᱥᱟᱜᱟᱲ ᱛᱮᱠᱚ ᱥᱮᱱᱚᱜ ᱠᱟᱱ ᱛᱟᱦᱮᱸᱫ, ᱚᱠᱟᱨᱮ ᱥᱚᱲᱚᱠ ᱵᱟᱹᱱᱩᱜᱼᱟ ᱛᱚ ᱴᱨᱟᱠᱴᱚᱨ ᱛᱮᱠᱚ ᱥᱮᱱᱚᱜ ᱠᱟᱱ ᱛᱟᱦᱮᱸᱫ, ᱢᱚᱴᱚᱨᱥᱟᱭᱠᱮᱞ ᱛᱮᱠᱚ ᱥᱮᱱᱚᱜ ᱠᱟᱱ ᱛᱟᱦᱮᱸᱫ᱾ ᱟᱯᱱᱟᱨ ᱠᱚᱢᱯᱤᱭᱩᱴᱟᱨ ᱢᱮᱥᱤᱱ ᱟᱛᱮ ᱟᱨ ᱚᱸᱰᱮ ᱫᱩᱲᱩᱵ ᱠᱟᱛᱮ ᱟᱯᱮᱭᱟᱜ ᱠᱚ ᱠᱟᱹᱢᱤᱭᱮᱫ ᱛᱟᱦᱮᱸᱫ᱾ ᱟᱨ ᱦᱤᱡᱩᱜ ᱥᱚᱢᱚᱭ ᱨᱮ ᱚᱱᱠᱟ ᱜᱮ ᱦᱟᱸᱜ ᱠᱟᱹᱱᱩᱱ ᱞᱮ ᱵᱮᱱᱟᱣᱟ ᱠᱤ ᱡᱟ ᱱᱤᱛ ᱟᱯᱮ ᱵᱞᱚᱠ ᱨᱮ, ᱡᱤᱞᱟ ᱨᱮ ᱥᱮᱱ ᱠᱟᱛᱮ ᱟᱯᱮ ᱟᱯᱱᱟᱨ ᱠᱟᱹᱢᱤ ᱡᱟᱜᱮ ᱛᱟᱦᱮᱸ ᱠᱟᱱᱟ ᱚᱱᱟ ᱯᱮ ᱵᱮᱱᱟᱣ ᱫᱟ, ᱚᱱᱟ ᱞᱟᱹᱜᱤᱫ ᱟᱨ ᱡᱤᱞᱟ ᱟᱨ ᱵᱞᱚᱠ ᱥᱮᱱᱚᱜ ᱨᱮᱭᱟᱜ ᱫᱚᱨᱠᱟᱨ ᱵᱟᱝ ᱦᱩᱭᱩᱜ ᱛᱟᱯᱮᱭᱟ᱾ ᱵᱞᱚᱠ ᱟᱨ ᱡᱤᱞᱟ ᱜᱮ ᱟᱯᱮᱭᱟᱜ ᱟᱹᱛᱩ ᱯᱚᱧᱪᱟᱭᱮᱛ ᱥᱮᱱᱚᱜᱼᱟ, ᱚᱸᱰᱮ ᱜᱮ ᱠᱟᱹᱢᱤ ᱦᱩᱭᱩᱜ ᱛᱟᱵᱚᱱᱟ᱾ 18-19 ᱵᱚᱪᱷᱚᱨ ᱨᱮ ᱤᱱᱟᱹᱜ ᱯᱚᱫᱟᱫᱷᱤᱠᱟᱨᱤ ᱠᱚᱣᱟᱜ ᱪᱟᱢᱲᱟ ᱠᱚ ᱢᱚᱴᱟ ᱴᱷᱤᱠ ᱠᱟᱜᱼᱟ, ᱚᱱᱟ ᱵᱟᱹᱭ ᱵᱟᱹᱭ ᱛᱮ ᱯᱟᱛᱞᱟᱭ ᱫᱟᱞᱮ ᱦᱟᱸᱜ, ᱚᱱᱟ ᱦᱚᱸᱞᱮ ᱡᱩᱛ ᱠᱚᱣᱟ, ᱟᱞᱚᱯᱮ ᱪᱤᱱᱛᱟᱭᱟ᱾ ᱛᱚ ᱚᱱᱟᱛᱮ ᱟᱭᱢᱟ ᱫᱩᱠ ᱨᱮᱭᱟᱜ ᱠᱟᱛᱷᱟ ᱠᱟᱱᱟ᱾ ᱱᱚᱝᱠᱟ ᱜᱮ ᱡᱷᱟᱲᱠᱷᱚᱸᱰ ᱢᱩᱠᱛᱤ ᱢᱳᱨᱪᱟ ᱱᱚᱣᱟ ᱫᱤᱥᱚᱢ ᱨᱮ ᱥᱚᱨᱠᱟᱨ ᱨᱮ ᱛᱟᱦᱮᱱ ᱵᱟᱭ ᱛᱟᱦᱮᱱ, ᱟᱯᱮᱭᱟᱜ ᱞᱟᱹᱲᱦᱟᱹᱭ ᱫᱚ ᱟᱨ ᱟᱯᱮᱭᱟᱜ ᱦᱚᱠ ᱚᱫᱷᱤᱠᱟᱨ ᱵᱟᱠᱷᱨᱟ ᱫᱚ ᱚᱠᱟ ᱨᱮᱦᱚᱸ ᱱᱚᱣᱟ ᱨᱮᱭᱟᱜ ᱠᱚᱢᱯᱨᱚᱢᱟᱭᱤᱡ ᱫᱚ ᱵᱟᱝ ᱦᱩᱭᱩᱜ ᱛᱟᱵᱚᱱᱟ᱾ ᱛᱚ ᱚᱱᱟᱛᱮ ᱟᱭᱢᱟ ᱦᱚᱲ ᱠᱚ ᱦᱤᱡᱩᱜᱼᱟ, ᱟᱸᱡᱚᱢ ᱤᱫᱤᱭᱟᱹᱧ, ᱚᱠᱚᱭ ᱵᱟᱝᱜᱟᱞ ᱥᱮᱱ ᱠᱷᱚᱱ ᱠᱚ ᱦᱤᱡᱩᱜ ᱠᱟᱱᱟ, ᱚᱠᱟᱨᱮᱱ ᱢᱩᱠᱷᱭᱚᱢᱚᱱᱛᱨᱤ ᱠᱚ ᱦᱤᱡᱩᱜ ᱠᱟᱱᱟ, ᱯᱮᱭᱟ ᱯᱩᱱᱭᱟ ᱢᱩᱠᱷᱭᱚᱢᱚᱱᱛᱨᱤ, ᱢᱤᱫ ᱟᱲᱮ ᱥᱟᱱᱟᱢ ᱢᱤᱫ ᱫᱚᱨᱡᱚᱱ ᱢᱩᱠᱷᱭᱚᱢᱚᱱᱛᱨᱤ ᱱᱚᱛᱮ, ᱟᱨ ᱢᱤᱫ ᱟᱲᱮ ᱟᱵᱚ ᱨᱮᱸᱜᱮᱡ ᱱᱟᱪᱟᱨ ᱠᱚ ᱮᱠᱷᱮᱱ᱾ ᱯᱚᱭᱥᱟ ᱣᱟᱞᱟ ᱯᱟᱨᱴᱤ ᱠᱟᱱᱟ ᱠᱚ᱾ ᱥᱟᱱᱟᱢ ᱴᱷᱮᱠᱮᱫᱟᱨ, ᱵᱮᱯᱟᱨᱤ ᱠᱟᱱᱟ ᱠᱚ᱾ ᱟᱨ ᱱᱤᱛ ᱴᱷᱮᱠᱮᱫᱟᱨ ᱦᱚᱸᱠᱚ ᱴᱷᱮᱠᱮᱫᱟᱨᱚᱜᱼᱟ ᱟᱨ ᱱᱮᱛᱟ ᱦᱚᱸᱠᱚ ᱵᱮᱱᱟᱜᱼᱟ᱾ ᱱᱩᱠᱩᱣᱟᱜ ᱱᱚᱣᱟ ᱵᱤᱪᱟᱨ, ᱩᱱᱠᱩᱣᱟᱜ ᱱᱚᱣᱟ ᱟᱪᱚᱨᱚᱱ ᱢᱮᱱᱟᱜ ᱛᱟᱠᱚᱣᱟ᱾ ᱚᱠᱟᱨᱮ ᱦᱚᱸ ᱵᱟᱠᱚ ᱡᱟᱭᱜᱟ ᱠᱚ ᱮᱢᱟ ᱵᱚᱱᱟ᱾ ᱵᱷᱟᱡᱽᱯᱟ ᱨᱮᱱ ᱯᱨᱚᱛᱭᱟᱥᱤ ᱠᱩᱞᱤ ᱠᱚᱯᱮ ᱥᱮ, ᱱᱚᱰᱮ ᱟᱯᱮᱭᱟᱜ ᱵᱤᱫᱷᱟᱱ ᱥᱚᱵᱷᱟ ᱠᱚᱨᱮ ᱜᱮ ᱚᱠᱟ ᱠᱚᱨᱮ ᱞᱟᱹᱴᱩ ᱟᱹᱰᱤ ᱢᱟᱨᱟᱝ ᱴᱷᱮᱠᱮᱫᱟᱨ ᱮ ᱵᱮᱱᱟᱣ ᱠᱟᱱᱟ ᱱᱚᱰᱮ, ᱟᱨ ᱱᱤᱛ ᱪᱩᱱᱟᱣ ᱦᱚᱸᱭ ᱞᱟᱹᱲᱦᱟᱹᱭ ᱠᱟᱱᱟ᱾ ᱥᱟᱱᱟᱢ ᱡᱤᱱᱤᱥ ᱩᱱᱤ ᱜᱮ᱾ ᱪᱮᱫ ᱞᱮᱠᱟ ᱦᱩᱭᱩᱜ? ᱚᱱᱟᱛᱮ ᱫᱤᱥᱟ ᱯᱮ ᱫᱚᱦᱚᱭᱟ, ᱪᱮᱫᱟᱜ ᱠᱤ ᱟᱵᱚ ᱛᱟᱞᱟ ᱨᱮᱜᱮ, ᱟᱵᱚ ᱛᱟᱞᱟ ᱠᱷᱚᱱ ᱜᱮ ᱟᱵᱚᱨᱮᱱ ᱡᱟᱹᱛ ᱯᱟᱹᱨᱤᱥ ᱠᱚᱜᱮ, ᱟᱵᱚ ᱞᱮᱠᱟᱱ ᱦᱚᱲ ᱥᱟᱱᱛᱟᱲ ᱠᱚᱜᱮ ᱠᱤᱪᱷᱩ ᱯᱚᱭᱥᱟ ᱟᱛᱮ ᱩᱱᱠᱩ ᱨᱮᱱ ᱫᱟᱞᱟᱞ ᱟᱨ ᱮᱡᱮᱱᱴ ᱠᱚ ᱵᱮᱱᱟᱣ ᱴᱷᱤᱠ ᱠᱟᱱᱟ᱾ ᱟᱨ ᱩᱱᱠᱩ ᱜᱩᱡᱽᱨᱟᱴ ᱨᱮᱱ ᱱᱩᱠᱩ ᱯᱟᱨᱴᱤ ᱠᱚ ᱟᱵᱚᱨᱮᱱ ᱩᱱ ᱦᱚᱲ ᱠᱚ ᱮᱡᱮᱱᱴ ᱵᱮᱱᱟᱣ ᱠᱟᱛᱮ ᱟᱵᱚ ᱛᱟᱞᱟ ᱨᱮᱠᱚ ᱵᱷᱮᱡᱟᱭᱮᱫ ᱠᱚᱣᱟ᱾ ᱪᱮᱫᱟᱜ ᱢᱮᱱᱛᱮ ᱟᱵᱚ ᱦᱚᱲ ᱦᱟᱱᱛᱮ ᱱᱚᱛᱮ ᱵᱚᱱ ᱯᱟᱥᱱᱟᱣ ᱛᱟᱦᱮᱱ ᱢᱟ᱾ ᱚᱱᱟ ᱯᱮ ᱫᱤᱥᱟ ᱫᱚᱦᱚᱭᱟ᱾ ᱴᱷᱤᱠ ᱜᱮᱭᱟ, ᱚᱠᱚᱭ ᱵᱚᱭᱦᱟ ᱠᱟᱱᱟᱭ, ᱚᱠᱚᱭ ᱠᱟᱠᱟ ᱠᱟᱱᱟᱭ, ᱚᱠᱚᱭ ᱢᱟᱢᱟ ᱠᱟᱱᱟᱭ, ᱚᱠᱚᱭ ᱫᱟᱫᱟ ᱠᱟᱱᱟᱭ, ᱚᱠᱚᱭ ᱠᱩᱢᱟᱹᱝ ᱠᱟᱱᱟᱭ, ᱨᱤᱥᱛᱟ ᱱᱟᱛᱟ ᱫᱚ ᱴᱷᱤᱠ ᱜᱮᱭᱟ᱾ ᱚᱲᱟᱜ ᱫᱩᱣᱟᱨ ᱮ ᱦᱮᱡ ᱟᱢ ᱠᱷᱟᱡ ᱞᱚᱴᱟ ᱫᱟᱜ ᱠᱚᱦᱚᱸ ᱵᱚᱱ ᱮᱢᱟ ᱠᱚᱣᱟ, ᱞᱮᱠᱤᱱ ᱵᱷᱳᱴ ᱫᱚ ᱟᱞᱚ ᱯᱮ ᱦᱟᱱᱛᱮ ᱱᱚᱛᱮᱭᱟ, ᱵᱟᱠᱷᱟᱡ ᱚᱱᱟ ᱦᱟᱱᱛᱮ ᱱᱚᱛᱮ ᱦᱩᱭ ᱞᱮᱱᱠᱷᱟᱱ ᱥᱟᱱᱟᱢ ᱡᱤᱱᱤᱥ ᱯᱮ ᱪᱟᱵᱟ ᱩᱛᱟᱹᱨᱟ᱾ ᱨᱤᱥᱛᱟ ᱱᱟᱛᱟ ᱢᱤᱫ ᱴᱷᱮᱱ, ᱵᱷᱳᱴ ᱫᱚ ᱢᱤᱫ ᱴᱷᱮᱱ᱾ ᱪᱮᱫᱟᱜ ᱠᱤ ᱱᱚᱣᱟ ᱛᱮᱜᱮ ᱟᱵᱚ, ᱟᱜᱟᱨ ᱟᱵᱚᱣᱟᱜ ᱥᱚᱨᱠᱟᱨ ᱵᱟᱝ ᱵᱮᱱᱟᱣ ᱞᱮᱱᱠᱷᱟᱱ, ᱱᱚᱣᱟ ᱫᱤᱥᱚᱢ ᱨᱮᱭᱟᱜ ᱡᱟ ᱦᱟᱞᱚᱛ ᱠᱚ ᱱᱩᱠᱩ ᱠᱚ ᱵᱮᱱᱟᱣ ᱞᱮᱫᱟ, ᱱᱩᱠᱩ ᱨᱮᱱ ᱜᱮ ᱢᱤᱫᱴᱟᱝ ᱢᱩᱠᱷᱭᱚᱢᱚᱱᱛᱨᱤ ᱛᱟᱦᱮᱸ ᱞᱮᱱᱟᱭ, ᱪᱷᱚᱛᱛᱤᱥᱜᱚᱲ ᱠᱷᱚᱱ ᱠᱚ ᱟᱹᱜᱩ ᱠᱟᱛᱮ ᱠᱚ ᱢᱩᱠᱷᱭᱚᱢᱚᱱᱛᱨᱤ ᱠᱚ ᱵᱮᱱᱟᱣ ᱞᱮᱫᱮᱭᱟ᱾ 5 ᱵᱚᱪᱷᱚᱨ ᱩᱱᱤ ᱥᱚᱨᱠᱟᱨᱮ ᱪᱟᱞᱟᱣ ᱠᱮᱫᱟ᱾ ᱟᱨ ᱤᱱᱟᱹ ᱦᱟᱨᱠᱮᱛ ᱪᱟᱵᱟ ᱠᱮᱫ ᱠᱚᱣᱟ ᱱᱚᱣᱟ ᱫᱤᱥᱚᱢ ᱨᱮᱱ ᱦᱚᱲ ᱠᱚ ᱠᱤ ᱨᱟᱥᱚᱱ ᱠᱟᱨᱰ ᱥᱟᱵ ᱠᱟᱛᱮ ᱦᱚᱲ ᱫᱟᱠᱟ ᱫᱟᱠᱟ ᱢᱮᱱ ᱠᱟᱛᱮ ᱠᱚ ᱜᱚᱡ ᱟᱠᱟᱱᱟ᱾ ᱢᱤᱫᱴᱟᱝ ᱵᱟᱝ, ᱵᱟᱨᱭᱟ ᱵᱟᱝ, ᱫᱚᱨᱡᱚᱱ ᱫᱚᱨᱡᱚᱱ ᱦᱚᱲ ᱠᱚ ᱜᱚᱡ ᱮᱱᱟ ᱯᱩᱨᱟᱹ ᱡᱷᱟᱲᱠᱷᱚᱸᱰ ᱨᱮ᱾ ᱩᱱᱠᱩᱣᱟᱜ ᱚᱲᱟᱜ ᱤᱧ ᱥᱮᱱ ᱞᱮᱱᱟ, ᱛᱚᱵᱮᱧ ᱢᱮᱱᱫᱟ᱾ ᱟᱨ ᱱᱤᱛ 5-6 ᱵᱚᱪᱷᱚᱨ ᱪᱟᱞᱟᱜ ᱠᱟᱱᱟ ᱟᱵᱚᱣᱟᱜ ᱥᱚᱨᱠᱟᱨ, ᱱᱚᱣᱟ ᱫᱤᱥᱚᱢ ᱨᱮ ᱢᱤᱫᱴᱟᱝ ᱦᱚᱲ ᱦᱚᱸ ᱨᱮᱸᱜᱮᱡ ᱛᱮ ᱵᱟᱹᱧ ᱜᱚᱡ ᱦᱚᱪᱚ ᱟᱠᱟᱫ ᱠᱚᱣᱟ᱾ ᱵᱚᱞᱠᱤ ᱱᱚᱣᱟ ᱫᱤᱥᱚᱢ ᱨᱮ ᱟᱵᱚᱨᱮᱱ ᱦᱚᱲ ᱠᱚ ᱮᱴᱟᱜ ᱮᱴᱟᱜ ᱫᱤᱥᱚᱢ ᱦᱟᱸᱰᱮ ᱱᱚᱰᱮ ᱠᱟᱹᱢᱤ ᱞᱟᱹᱜᱤᱫ ᱠᱚ ᱥᱮᱱᱚᱜ ᱠᱟᱱᱟ, ᱢᱚᱡᱫᱩᱨᱤ ᱠᱚ ᱠᱷᱟᱴᱟᱜ ᱠᱚ ᱥᱮᱱᱚᱜ ᱠᱟᱱᱟ, ᱡᱟᱦᱟᱸ ᱨᱮᱠᱚ ᱯᱷᱟᱸᱥᱟᱜ ᱠᱟᱱᱟ, ᱚᱸᱰᱮ ᱠᱷᱚᱱ ᱡᱟᱦᱟᱸ ᱞᱮᱠᱟᱛᱮ ᱩᱱᱠᱩ ᱨᱩᱣᱟᱹ ᱦᱟᱹᱥᱩ ᱨᱮ ᱭᱟ ᱜᱚᱡ ᱵᱟᱲᱟ ᱨᱮᱦᱚᱸ ᱩᱱᱠᱩᱣᱟᱜ ᱦᱚᱲᱢᱚ ᱚᱲᱟᱜ ᱫᱩᱣᱟᱨᱤᱧ ᱥᱮᱴᱮᱨ ᱮᱫᱟ᱾ ᱱᱚᱣᱟ ᱠᱳᱨᱳᱱᱟ ᱨᱮᱭᱟᱜ ᱫᱤᱥᱟᱹᱭ ᱯᱮ, ᱪᱮᱫ ᱞᱮᱠᱟᱱᱟᱜ ᱫᱤᱱ ᱛᱟᱦᱮᱸ ᱞᱮᱱᱟ᱾ ᱯᱩᱨᱟᱹ ᱡᱷᱟᱲᱠᱷᱚᱸᱰ ᱨᱮᱱ ᱟᱵᱚ ᱦᱚᱲ ᱠᱚ ᱮᱴᱟᱜ ᱮᱴᱟᱜ ᱫᱤᱥᱚᱢ ᱨᱮᱠᱚ ᱯᱷᱟᱸᱥᱟᱣ ᱪᱟᱵᱟ ᱞᱮᱱᱟ᱾ ᱡᱷᱟᱲᱠᱷᱚᱸᱰ ᱨᱮᱱ ᱱᱚᱣᱟ ᱯᱟᱦᱞᱟ ᱨᱟᱡᱽ ᱠᱟᱱᱟ, ᱡᱟᱦᱟᱸ ᱱᱚᱰᱮ ᱨᱮᱱ ᱟᱵᱚᱨᱮᱱ ᱨᱮᱸᱜᱮᱡ ᱱᱟᱪᱟᱨ ᱦᱚᱲ ᱠᱚ ᱦᱟᱣᱟᱭ ᱡᱟᱦᱟᱡᱽ ᱛᱮ ᱜᱚᱜ ᱜᱚᱜ ᱠᱟᱛᱮ ᱚᱲᱟᱜ ᱤᱧ ᱥᱮᱴᱮᱨᱮᱫ ᱠᱚ ᱛᱟᱦᱮᱸᱫ᱾